ᱫᱩᱞᱟᱹᱲ ᱥᱟᱹᱜᱟᱹᱭ ᱛᱮᱢ ᱪᱷᱟᱸᱫᱟ ᱞᱤᱫᱤᱧᱟ, ᱟᱛᱨᱟ ᱦᱚᱨᱮᱢ ᱵᱟᱹᱜᱤᱭᱟᱹᱫᱤᱧᱟ᱾ ᱥᱟᱱᱟᱢ ᱠᱚᱜᱮ ᱥᱟᱹᱜᱩᱱ ᱥᱮᱛᱟᱜ ᱡᱚᱦᱟᱨ᱾ ᱟᱨ ᱟᱯᱮ ᱢᱟᱱ ᱠᱚ ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱱᱟᱣᱟ ᱵᱞᱚᱜ ᱵᱷᱤᱰᱤᱭᱳ ᱛᱮ᱾ ᱟᱨ ᱛᱮᱦᱮᱧ ᱫᱚ ᱛᱟᱵᱚᱱ ᱱᱚᱜᱼᱚᱭ ᱱᱚᱝᱠᱟ ᱨᱤᱢᱤᱞ ᱥᱤᱛᱩᱝ, ᱨᱤᱢᱤᱞ ᱥᱤᱛᱩᱝ ᱮ ᱥᱤᱛᱩᱝ ᱮᱫ ᱛᱮ ᱤᱧᱟᱹᱜ ᱢᱮᱫ ᱠᱟᱹᱡ ᱡᱷᱩᱞᱩ ᱡᱷᱩᱞᱩ ᱫᱷᱟᱨᱟᱜ ᱠᱟᱱᱟ, ᱠᱞᱤᱭᱟᱨ ᱵᱟᱹᱧ ᱵᱮᱸᱜᱮᱫ ᱫᱟᱲᱮᱭᱟᱜ ᱠᱟᱱᱟ᱾ ᱟᱨ ᱱᱚᱛᱮ ᱨᱮ ᱱᱟᱦᱟᱜ ᱪᱟᱣᱞᱮ ᱛᱟᱥᱮ ᱦᱩᱭ ᱟᱠᱟᱱᱟ, ᱱᱚᱛᱮ ᱧᱮᱞ ᱫᱟᱲᱮᱭᱟᱜ ᱠᱟᱱᱟ᱾ ᱟᱹᱰᱤ ᱥᱚᱠᱛᱚᱭ ᱡᱟᱹᱯᱩᱫ ᱟᱫ ᱵᱚᱱᱟ᱾ ᱢᱤᱫ ᱦᱟᱴ ᱜᱟᱱᱮ ᱫᱟᱜ ᱠᱮᱜᱼᱟ ᱡᱟᱹᱯᱩᱫ, ᱮᱱᱠᱷᱟᱱ ᱱᱚᱣᱟ ᱪᱟᱣᱞᱮ ᱚᱫᱟ ᱞᱮᱱ ᱛᱟᱦᱮᱸᱫ, ᱛᱮᱦᱮᱧ ᱱᱤᱛᱚᱜ ᱱᱟᱦᱟᱜ ᱵᱮᱥ ᱴᱷᱤᱠ ᱨᱚᱦᱚᱲᱚᱜ ᱠᱟᱱᱟ᱾ ᱟᱨ ᱱᱚᱜᱼᱚᱭ ᱱᱚᱝᱠᱟ ᱛᱟᱵᱚᱱ᱾ ᱟᱨ ᱢᱟᱲᱟᱝ ᱫᱚ ᱱᱚᱜᱼᱚᱭ ᱱᱚᱛᱮ ᱨᱮ ᱫᱩᱲᱩᱵ ᱟᱠᱟᱱᱟᱭ᱾ ᱟᱹᱰᱤ ᱥᱟᱺᱜᱤᱧ ᱠᱷᱚᱱᱟᱜ ᱡᱚᱦᱟᱨ ᱠᱟᱛᱮ ᱱᱚᱛᱮ ᱦᱤᱡᱩᱜ ᱢᱮ, ᱱᱚᱛᱮ ᱦᱤᱡᱩᱜ ᱢᱮ᱾ ᱡᱚᱦᱟᱨ ᱜᱮ ᱥᱟᱱᱟᱢ ᱠᱚ᱾ ᱟᱨ ᱛᱟᱵᱚᱱ ᱱᱚᱜᱼᱚᱭ ᱛᱮᱦᱮᱧ ᱫᱚ ᱥᱤᱛᱩᱝ ᱮᱜᱼᱟᱭ ᱱᱟᱦᱟᱜ, ᱟᱫᱚ ᱪᱷᱟᱛᱟ ᱥᱮᱱ ᱨᱮ ᱛᱮᱦᱮᱧ ᱫᱚ ᱵᱟᱱᱟ ᱦᱚᱲ ᱛᱮ ᱪᱟᱣᱞᱮ ᱞᱤᱧ ᱛᱟᱥᱮ ᱟᱠᱟᱫ᱾ ᱫᱟᱜ ᱠᱚ ᱴᱟᱴᱠᱟᱭ ᱦᱮᱡ ᱜᱚᱫᱚᱜ ᱠᱟᱱᱟ ᱥᱮ ᱧᱩᱨ ᱮᱜᱼᱟᱭ᱾ ᱛᱮᱦᱮᱧ ᱫᱚ ᱵᱟᱭ ᱧᱩᱨ ᱟᱠᱟᱫ ᱱᱟᱦᱟᱜ, ᱛᱚ ᱨᱩᱢ ᱨᱮᱢ ᱛᱟᱦᱮᱸ ᱠᱚᱜ ᱠᱷᱟᱱ ᱵᱟᱭ ᱵᱟᱭ ᱴᱷᱤᱠᱟ ᱚᱠᱟ ᱥᱮᱫ ᱠᱷᱚᱱ ᱫᱟᱜ ᱦᱤᱡᱩᱜ ᱠᱟᱱᱟ ᱪᱮ ᱵᱟᱝ, ᱟᱨ ᱴᱟᱴᱠᱟ ᱧᱩᱨᱟ ᱱᱚᱛᱮ᱾ ᱵᱟᱝᱠᱷᱟᱱ ᱦᱚᱸ ᱟᱨᱦᱚᱸ ᱡᱟᱦᱟᱸ ᱢᱟᱲᱟᱝ ᱰᱚᱵᱚᱞ ᱞᱮᱱᱟ, ᱤᱱᱟᱹ ᱠᱷᱚᱱ ᱟᱨᱦᱚᱸ ᱰᱚᱵᱚᱞ ᱞᱤᱧ ᱞᱚᱦᱚᱫ ᱦᱚᱪᱚ ᱠᱟᱜᱼᱟ᱾ ᱟᱨ ᱥᱚᱢᱚᱭ ᱨᱮ ᱪᱮᱬᱮ ᱯᱟᱨᱣᱟ ᱠᱚ ᱡᱚᱢᱮᱜᱼᱟ ᱠᱚ, ᱯᱟᱨᱣᱟ ᱢᱮᱱᱟᱜ ᱵᱟᱲᱟ ᱠᱚᱣᱟ ᱟᱨ ᱪᱮᱬᱮ ᱠᱚ᱾ ᱫᱩᱞᱟᱹᱲ ᱥᱟᱹᱜᱟᱹᱭ ᱛᱮᱢ ᱪᱷᱟᱸᱫᱟ ᱞᱤᱫᱤᱧᱟ, ᱟᱛᱨᱟ ᱦᱚᱨᱮᱢ ᱵᱟᱹᱜᱤᱭᱟᱹᱫᱤᱧᱟ᱾ ᱟᱹᱰᱤ ᱠᱚᱰᱨᱟ ᱫᱚ, ᱛᱤᱞᱠᱟᱹ ᱢᱟᱹᱡᱷᱤ ᱚᱯᱮᱨᱟ ᱨᱤᱱᱤᱡ ᱥᱟᱨᱮᱡ ᱥᱤᱝᱜᱟᱨ ᱪᱷᱟᱢᱨᱟᱭ ᱛᱟᱵᱚᱱ᱾ ᱵᱟᱝ᱾ ᱦᱮᱸ? ᱥᱟᱨᱮᱡ ᱥᱤᱝᱜᱟᱨ ᱩᱛᱟᱹᱨᱮᱢ ᱢᱮᱛᱟᱜ ᱫᱤᱧ ᱫᱚ᱾ ᱦᱮᱸ? ᱥᱟᱨᱮᱡ ᱥᱤᱝᱜᱟᱨ ᱩᱛᱟᱹᱨᱮᱢ ᱢᱮᱛᱟᱜ ᱫᱤᱧ ᱫᱚ᱾ ᱱᱚᱣᱟ ᱟᱹᱰᱤ ᱡᱳᱨ ᱵᱷᱟᱭᱨᱟᱞᱚᱜ ᱠᱟᱱᱟ, ᱚᱱᱟ ᱪᱤᱠᱟᱹᱧ ᱥᱮᱨᱮᱧ ᱧᱚᱜ ᱠᱮᱜᱼᱟ᱾ ᱱᱤᱭᱟᱹ ᱵᱟᱨ ᱛᱤᱧ ᱵᱷᱟᱭᱨᱟᱞ ᱟᱠᱟᱱᱟ᱾ ᱦᱳᱭ᱾ ᱱᱚᱣᱟ ᱫᱚ ᱡᱟᱛᱨᱟ ᱥᱮᱨᱮᱧ ᱠᱟᱱᱟ ᱛᱟᱵᱚᱱ᱾ ᱟᱨ ᱟᱹᱰᱤ ᱪᱮᱦᱨᱟ, ᱟᱹᱰᱤ ᱪᱮᱦᱨᱟ ᱛᱟᱢ ᱟᱸᱡᱚᱢ ᱮᱱᱟ᱾ ᱛᱚ ᱨᱟᱦᱟ ᱫᱚ ᱛᱟᱵᱚᱱ ᱡᱟᱦᱟᱸ ᱞᱮᱠᱟ ᱟᱠᱟᱱ ᱜᱮ᱾ ᱟᱹᱰᱤ ᱪᱮᱦᱨᱟ ᱟᱸᱡᱚᱢ ᱮᱱᱟ ᱪᱮ ᱠᱷᱟᱹᱞᱤ ᱜᱮᱢ ᱢᱮᱱᱟ? ᱵᱟᱝ, ᱥᱟᱹᱨᱤ ᱜᱮ᱾ ᱱᱚᱣᱟ ᱫᱚ ᱱᱟᱦᱟᱜ ᱡᱟᱦᱟᱸᱭ ᱠᱚ ᱧᱮᱞᱟ ᱠᱚ, ᱡᱟᱦᱟᱸᱭ ᱠᱚ ᱟᱸᱡᱚᱢᱟ, ᱩᱱᱠᱩ ᱜᱮ ᱱᱟᱦᱟᱜ ᱠᱚ ᱞᱟᱹᱭ ᱫᱟᱲᱮᱭᱟᱜᱼᱟ ᱚᱠᱟ ᱞᱮᱠᱟᱧ ᱥᱮᱨᱮᱧ ᱠᱮᱫᱟ᱾ ᱤᱧᱤᱧ ᱠᱩᱥᱤᱭᱟᱠᱟᱫ, ᱟᱠᱚ ᱠᱚ ᱠᱩᱥᱤᱭᱟᱜᱼᱟ, ᱵᱟᱝᱟ, ᱟᱢ ᱢᱟ ᱨᱟᱦᱟ ᱟᱠᱚ ᱫᱚ ᱨᱟᱦᱟ ᱟᱛᱮ ᱡᱩᱫᱤᱢ ᱥᱮᱨᱮᱧ ᱟᱠᱚᱣᱟ, ᱮᱱᱠᱷᱟᱱ ᱚᱱᱟ ᱫᱚ ᱠᱩᱥᱤ ᱠᱚ ᱵᱩᱡᱷᱟᱹᱣᱟ᱾ ᱟᱨ ᱱᱚᱣᱟ ᱫᱚᱠᱚ ᱢᱮᱱᱟ, ᱚᱠᱚᱭᱟᱜ ᱚᱠᱟ ᱞᱮᱠᱟ ᱛᱟᱵᱚᱱ ᱠᱩᱥᱤ, ᱛᱚ ᱤᱧ ᱫᱚ ᱟᱹᱰᱤ ᱡᱳᱨ ᱜᱤᱧ ᱠᱩᱥᱤᱭᱟᱫ ᱟᱹᱧ᱾ ᱟᱨ ᱚᱠᱚᱭ ᱞᱟᱹᱜᱤᱫ ᱮᱢ ᱥᱮᱨᱮᱧ ᱠᱮᱜᱼᱟ? ᱤᱧ ᱞᱟᱹᱜᱤᱫ ᱢᱟ ᱵᱟᱭ ᱦᱩᱭ ᱠᱚᱜᱼᱟ᱾ ᱵᱟᱝ, ᱱᱚᱣᱟ ᱫᱚ ᱱᱚᱝᱠᱟ ᱜᱤᱧ ᱥᱮᱨᱮᱧ ᱠᱮᱜᱼᱟ᱾ ᱞᱟᱹᱭ ᱢᱮᱥᱮ᱾ ᱚᱠᱚᱭ ᱞᱟᱹᱜᱤᱫ ᱦᱚᱸ ᱵᱟᱝᱟ᱾ ᱵᱟᱝᱟ᱾ ᱱᱚᱣᱟ ᱫᱚ ᱡᱮᱦᱮᱛᱩ ᱱᱟᱣᱟ ᱜᱮ ᱨᱤᱞᱤᱡᱽ ᱟᱠᱟᱫᱼᱟ ᱠᱚ ᱡᱟᱛᱨᱟ ᱯᱟᱨᱴᱤ, ᱮᱱᱠᱷᱟᱱ ᱠᱟᱹᱡ ᱤᱧ ᱥᱮᱨᱮᱧ ᱧᱚᱜ ᱠᱮᱜᱼᱟ᱾ ᱰᱟᱣᱩᱴ ᱜᱤᱧ ᱵᱩᱡᱷᱟᱹᱣᱮᱫᱼᱟ, ᱤᱧ ᱞᱟᱹᱜᱤᱫ ᱢᱟ ᱵᱟᱝ ᱦᱩᱭ ᱠᱚᱜᱼᱟ᱾ ᱟᱢ ᱞᱟᱹᱜᱤᱫ ᱫᱚ ᱵᱟᱝᱟ, ᱚᱠᱚᱭ ᱞᱟᱹᱜᱤᱫ ᱦᱚᱸ ᱵᱟᱝᱟ, ᱱᱚᱣᱟ ᱫᱚ ᱠᱷᱟᱹᱞᱤ ᱢᱚᱱᱮ ᱨᱮ ᱦᱮᱡ ᱮᱱᱟ᱾ ᱯᱷᱟᱥᱴ ᱴᱟᱭᱤᱢ ᱛᱟᱢ ᱟᱢᱟᱜ ᱚᱱᱛᱚᱨ ᱡᱤᱣᱤ ᱠᱷᱚᱱᱟᱜ ᱱᱚᱣᱟ ᱥᱮᱨᱮᱧ ᱚᱰᱚᱠ ᱮᱱᱟ ᱥᱮ? ᱵᱟᱹᱧ ᱟᱸᱡᱚᱢ ᱵᱟᱲᱟ ᱟᱠᱟᱫᱼᱟ, ᱛᱚ ᱤᱧ ᱦᱚᱸ ᱛᱟᱵᱚᱱ ᱯᱷᱟᱥᱴ ᱴᱟᱭᱤᱢ ᱜᱤᱧ ᱟᱸᱡᱚᱢᱮᱫᱼᱟ᱾ ᱟᱫᱚ ᱪᱮᱫ ᱦᱚᱸ ᱵᱟᱢ ᱢᱮᱱᱮᱫᱼᱟ ᱥᱮ, ᱮᱱᱠᱷᱟᱱ ᱵᱷᱤᱰᱤᱭᱳ ᱟᱹᱰᱤ ᱠᱚᱢᱚᱜ ᱠᱟᱱᱟ, ᱚᱱᱟ ᱪᱤᱠᱟᱹ᱾ ᱚᱱᱟ ᱠᱷᱟᱹᱛᱤᱨ ᱮᱢ ᱥᱮᱨᱮᱧᱮᱫᱼᱟ᱾ ᱟᱫᱚ ᱱᱚᱣᱟ ᱢᱚᱱᱮ ᱨᱮ ᱵᱚᱞᱚᱭᱮᱱᱟ, ᱥᱮᱨᱮᱧ ᱧᱚᱜ ᱠᱤᱧ ᱛᱟᱵᱚᱱ᱾ ᱟᱨ ᱚᱠᱚᱭ ᱞᱟᱹᱜᱤᱫ ᱦᱚᱸ ᱱᱚᱣᱟ ᱥᱮᱨᱮᱧ ᱫᱚ ᱵᱟᱝ ᱠᱟᱱᱟ᱾ ᱟᱢ ᱞᱟᱹᱜᱤᱫ ᱜᱮ᱾ ᱢᱮᱱᱠᱷᱟᱱ ᱥᱮᱨᱮᱧ ᱵᱤᱰᱟᱹᱣᱮᱫ ᱟᱢ᱾ ᱥᱮᱨᱮᱧ ᱵᱤᱰᱟᱹᱣᱮᱫ ᱟᱹᱧ᱾ ᱟᱨ ᱱᱚᱜᱼᱚ ᱱᱚᱝᱠᱟ ᱛᱟᱵᱚᱱ᱾ ᱨᱤᱢᱤᱞ ᱠᱮᱜᱼᱟᱭ᱾ ᱪᱮᱫ ᱨᱤᱢᱤᱞ ᱠᱮᱜᱼᱟᱭ? ᱟᱨ ᱪᱮᱫ ᱮᱢ ᱢᱮᱱᱮᱫᱼᱟ? ᱞᱟᱹᱭ ᱢᱮ᱾ ᱟᱢ ᱜᱮ ᱛᱟᱞᱟᱝ᱾ ᱤᱧ ᱟᱨ ᱪᱮᱫ ᱤᱧ ᱢᱮᱱᱟ? ᱦᱮᱸ, ᱞᱟᱹᱭ ᱧᱚᱜ ᱢᱮ᱾ ᱟᱨ ᱟᱢ ᱢᱟ ᱱᱚᱜᱼᱚ ᱱᱚᱝᱠᱟ ᱛᱟᱞᱟᱝ, ᱡᱚᱛᱚ ᱫᱤᱱ ᱢᱟ ᱵᱟᱝᱟ, ᱡᱮ ᱚᱠᱟ ᱡᱚᱦᱚᱜ ᱴᱟᱭᱤᱢ ᱮᱢ ᱧᱟᱢᱮᱫᱼᱟ, ᱩᱱ ᱡᱚᱦᱚᱜ ᱵᱷᱤᱰᱤᱭᱳ ᱮᱢ ᱵᱮᱱᱟᱣᱮᱫᱼᱟ᱾ ᱛᱚ ᱟᱞᱟᱝ ᱨᱮᱱ ᱥᱟᱵᱥᱠᱨᱟᱭᱵᱟᱨ ᱠᱚ ᱪᱮᱫ ᱠᱚᱢ ᱞᱟᱹᱭ ᱧᱚᱜ ᱟᱠᱚᱣᱟ? ᱟᱨ ᱪᱮᱫ ᱤᱧ ᱞᱟᱹᱭ ᱟᱯᱮᱭᱟ ᱛᱟᱵᱚᱱ, ᱢᱟᱲᱟᱝ ᱟᱜ ᱵᱷᱤᱰᱤᱭᱳ ᱨᱮ ᱡᱟᱦᱟᱸᱧ ᱢᱮᱱ ᱞᱮᱫ ᱛᱟᱦᱮᱸᱫ, ᱟᱹᱞᱤᱧᱟᱜ, ᱢᱟᱱᱮ, ᱱᱩᱭ ᱪᱮᱫ ᱞᱟᱹᱜᱤᱫ ᱤᱧ ᱟᱹᱜᱩ ᱠᱮᱫᱮᱭᱟ, ᱚᱱᱟᱜᱮ ᱱᱟᱥᱮᱱᱟᱜ ᱤᱧ ᱞᱟᱹᱭ ᱧᱚᱜ ᱟᱯᱮ ᱠᱟᱱ ᱛᱟᱵᱚᱱᱟ, ᱵᱟᱝᱠᱷᱟᱱ ᱦᱟᱸᱜ ᱯᱮ ᱢᱮᱱᱟ, ᱡᱟᱦᱟᱸ ᱵᱷᱤᱰᱤᱭᱳ, ᱞᱟᱥᱴ ᱴᱟᱭᱤᱢ ᱵᱷᱤᱰᱤᱭᱳ ᱡᱟᱦᱟᱸᱭ ᱢᱮᱱ ᱞᱮᱫᱼᱟ, ᱚᱱᱟ ᱢᱟ ᱵᱟᱭ ᱞᱟᱹᱭᱟᱫ ᱵᱚᱱ ᱫᱚ᱾ ᱚᱠᱚᱭ ᱠᱚ ᱛᱟᱵᱚᱱ ᱢᱟᱱᱮ ᱨᱮᱜᱩᱞᱟᱨ ᱯᱮ ᱧᱮᱞᱮᱫᱼᱟ, ᱯᱮ ᱧᱮᱞᱮᱫᱼᱟ, ᱵᱷᱤᱰᱤᱭᱳ ᱟᱯᱞᱳᱰ ᱢᱟᱱᱮ ᱡᱟᱦᱟᱸ ᱴᱷᱤᱠᱟᱹ ᱫᱟᱲᱮᱭᱟᱜᱼᱟ᱾ ᱦᱳᱭ, ᱩᱱᱠᱩ ᱯᱮ ᱵᱟᱲᱟᱭ ᱫᱟᱲᱮᱭᱟᱜᱼᱟ᱾ ᱟᱨ ᱚᱠᱚᱭ ᱡᱟᱦᱟᱸ ᱱᱚᱝᱠᱟ ᱱᱟᱦᱟᱜ ᱡᱟᱦᱟᱸ ᱛᱤᱥ ᱨᱮᱵᱚᱱ ᱧᱮᱞ ᱵᱟᱲᱟᱭᱟ, ᱩᱱᱠᱩ ᱫᱚ ᱪᱮᱫ ᱦᱚᱸ ᱪᱮᱫ ᱦᱚᱸ ᱵᱟᱯᱮ ᱵᱟᱲᱟᱭ ᱫᱟᱲᱮᱭᱟᱜᱼᱟ᱾ ᱦᱳᱭ, ᱦᱳᱭ᱾ ᱟᱨ ᱱᱩᱭ ᱥᱟᱶ ᱧᱟᱯᱟᱢ ᱫᱚ ᱪᱮᱫ ᱤᱧ ᱢᱮᱱᱟ, ᱪᱟᱸᱫᱚ ᱵᱚᱸᱜᱟ ᱢᱤᱫᱴᱤᱡ ᱚᱱᱟ ᱫᱚ ᱥᱟᱹᱜᱟᱹᱭ ᱡᱚᱲᱟᱣ ᱠᱟᱱᱟ, ᱚᱱᱟᱧ ᱢᱮᱱᱟ᱾ ᱟᱨ ᱱᱩᱭ ᱢᱟᱲᱟᱝ ᱨᱮᱦᱚᱸ ᱟᱹᱰᱤ ᱜᱟᱱ ᱠᱩᱲᱤ ᱠᱚᱧ ᱧᱮᱞ ᱞᱮᱫ ᱠᱚᱜᱮᱭᱟ᱾ ᱛᱚ ᱚᱠᱚᱭ ᱠᱚᱫᱚ ᱵᱟᱝᱟ, ᱟᱹᱰᱤ ᱜᱟᱱ ᱜᱮ ᱵᱟᱠᱚ ᱠᱩᱥᱤᱭᱟᱫ ᱞᱤᱧᱟ᱾ ᱩᱱ ᱡᱚᱠᱷᱟ ᱚᱱᱟ ᱵᱮᱲᱟ ᱨᱮ ᱤᱧᱟᱹᱜ ᱦᱮᱞᱛᱷ ᱠᱚᱱᱰᱤᱥᱚᱱ ᱟᱹᱰᱤ ᱠᱷᱟᱨᱟᱯ ᱛᱟᱦᱮᱸ ᱠᱟᱱᱟ᱾ ᱢᱟᱱᱮ ᱱᱤᱛᱚᱝ ᱡᱟᱦᱟᱸ ᱠᱤᱪᱷᱩ ᱨᱮᱦᱚᱸ ᱦᱤᱨᱳ ᱫᱷᱟᱨᱟᱧ ᱧᱮᱞᱚᱜ ᱠᱟᱱᱟ, ᱚᱱᱟ ᱴᱟᱭᱤᱢ ᱨᱮᱫᱚ, ᱡᱟᱦᱟᱸ ᱴᱟᱭᱤᱢ ᱨᱮ ᱤᱧ ᱵᱟᱹᱦᱩ ᱠᱚᱧ ᱧᱮᱞ ᱵᱟᱲᱟᱭᱮᱫ ᱠᱚ ᱛᱟᱦᱮᱸᱫ, ᱥᱟᱨ ᱡᱟᱦᱟᱸᱭ ᱫᱚᱭ ᱢᱮᱱᱟ ᱚᱠᱟ ᱢᱟᱲᱜᱷᱟᱹᱴᱤ ᱠᱷᱚᱱᱟᱜ ᱠᱚ ᱴᱟᱰᱮ ᱟᱹᱜᱩ ᱟᱠᱟᱫᱮᱭᱟ, ᱩᱱᱤ ᱵᱟᱹᱦᱩ ᱧᱮᱞᱮ ᱦᱮᱡ ᱟᱠᱟᱱᱟ᱾ ᱛᱚ ᱚᱱᱠᱟ ᱞᱮᱠᱟ ᱛᱟᱦᱮᱸᱫ ᱤᱧᱟᱹᱜ ᱦᱚᱲᱢᱚ ᱛᱟᱦᱮᱸ ᱠᱟᱱᱟ᱾ ᱟᱨ ᱱᱤᱛᱚᱝ ᱫᱚ ᱟᱹᱰᱤ ᱜᱟᱱᱤᱧ ᱯᱚᱨᱤᱵᱚᱨᱛᱚᱱ ᱟᱠᱟᱱᱟ ᱢᱟᱰᱟᱢ ᱟᱹᱜᱩ ᱠᱟᱛᱮ᱾ ᱡᱟᱦᱳ᱾ ᱤᱧ ᱢᱟ ᱚᱱᱠᱟ ᱵᱟᱹᱧ ᱧᱮᱞ ᱞᱟᱜ ᱢᱮᱭᱟ᱾ ᱦᱮᱸ? ᱤᱧ ᱢᱟ ᱚᱱᱠᱟ ᱵᱟᱹᱧ ᱧᱮᱞ ᱞᱟᱜ ᱢᱮᱭᱟ᱾ ᱟᱢ ᱫᱚ ᱚᱠᱟ ᱞᱮᱠᱟ ᱚᱱᱠᱟ ᱫᱚᱢ ᱧᱮᱞᱤᱧᱟ? ᱯᱷᱟᱥᱴ ᱴᱟᱭᱤᱢ ᱟᱢ ᱢᱮᱴᱨᱤᱠ ᱯᱟᱥ ᱠᱟᱛᱮᱱ ᱡᱩᱫᱤ ᱢᱤᱫᱴᱤᱡ ᱯᱤᱡᱤ ᱚᱞᱚᱜ ᱠᱚᱲᱟ ᱟᱢᱮ ᱧᱮᱞ ᱢᱮᱭᱟ, ᱮᱱᱠᱷᱟᱱ ᱫᱚ ᱚᱠᱟ ᱞᱮᱠᱟᱢ ᱧᱮᱞᱤᱧᱟ? ᱟᱢᱟᱜ ᱤᱧᱟᱹᱜ ᱦᱚᱲᱢᱚ ᱢᱟ ᱵᱟᱢ ᱧᱮᱞᱟ, ᱛᱟᱭᱚᱢ ᱢᱟ ᱦᱟᱱᱟ ᱯᱤᱡᱤ ᱚᱞ ᱟᱠᱟᱫ, ᱢᱟᱱᱮ ᱱᱚᱣᱟ ᱫᱷᱟᱹᱨᱛᱤ ᱨᱮ ᱡᱟᱦᱟᱸ ᱛᱤᱱᱟᱹᱜ ᱚᱞᱚᱜ ᱢᱮᱱᱟᱜᱼᱟ, ᱚᱞ ᱢᱩᱪᱟᱹᱫ ᱠᱮᱜᱼᱟ ᱯᱟᱞᱮ, ᱚᱱᱠᱟᱢ ᱩᱭᱦᱟᱹᱨ ᱠᱮᱜᱼᱟ᱾ ᱛᱚ ᱚᱱᱟ ᱪᱤᱠᱟᱹ ᱟᱢ ᱫᱚ ᱢᱟᱱᱮ ᱤᱧᱟᱹᱜ ᱦᱮᱞᱛᱷ ᱫᱚ ᱵᱟᱢ ᱧᱮᱞ ᱞᱮᱜᱼᱟ᱾ ᱛᱚ ᱤᱧᱟᱹᱜ ᱪᱮᱫ ᱴᱮᱞᱮᱱᱴ ᱢᱮᱱᱟᱜᱼᱟ, ᱚᱱᱟᱢ ᱧᱮᱞ ᱠᱮᱜᱼᱟ᱾ ᱛᱚ ᱱᱚᱜᱼᱚ ᱱᱚᱝᱠᱟ ᱛᱟᱵᱚᱱ ᱠᱟᱛᱷᱟ᱾ ᱟᱨ ᱱᱩᱭ ᱟᱹᱜᱩ ᱨᱮᱱᱟᱝ ᱫᱚ ᱡᱮᱦᱮᱛᱩ ᱤᱧᱮ ᱠᱩᱥᱤᱭᱟᱫᱤᱧᱟ, ᱮᱱᱠᱷᱟᱱᱤᱧ ᱟᱹᱜᱩ ᱠᱮᱫᱮᱭᱟ᱾ ᱟᱨ ᱡᱟᱦᱟᱸ ᱛᱤᱱᱟᱹᱜ ᱤᱧ ᱧᱮᱞ ᱞᱮᱫ ᱠᱚ ᱛᱟᱦᱮᱸᱫ, ᱵᱟᱠᱚ ᱠᱩᱥᱤᱭᱟᱫᱤᱧᱟ, ᱨᱤᱡᱮᱠᱴᱮᱰ ᱠᱤᱫᱤᱧᱟ ᱠᱚ᱾ ᱢᱤᱫᱴᱤᱡ ᱜᱟᱱ ᱢᱟᱠᱚ ᱠᱩᱥᱤᱭᱟᱫ ᱢᱮᱜᱮ, ᱵᱟᱠᱚ ᱠᱩᱥᱤᱭᱟᱫ ᱢᱮᱭᱟ? ᱵᱟᱝᱟ, ᱢᱤᱫᱴᱤᱡ ᱜᱟᱱ ᱦᱚᱸ ᱵᱟᱠᱚ ᱠᱩᱥᱤᱭᱟᱫᱤᱧᱟ᱾ ᱟᱢ ᱯᱟᱥᱴᱟ ᱥᱮᱱ ᱦᱚᱸᱢ ᱨᱤᱡᱮᱠᱴ ᱠᱟᱠᱚ ᱜᱮᱭᱟ, ᱵᱟᱢ ᱞᱟᱹᱭᱮᱜᱼᱟ᱾ ᱵᱟᱝ, ᱤᱧ ᱯᱟᱥᱴᱟ ᱥᱮᱫ ᱠᱷᱚᱱ ᱫᱚ ᱚᱱᱠᱟ ᱨᱤᱡᱮᱠᱴ ᱫᱚ ᱵᱟᱭ ᱛᱟᱦᱮᱸ ᱠᱟᱱᱟ᱾ ᱛᱟᱨᱯᱚᱨᱮ ᱟᱨ ᱢᱤᱫᱴᱤᱡ ᱠᱟᱛᱷᱟ, ᱡᱮᱛᱮ ᱵᱮᱲᱮ ᱤᱧ ᱦᱟᱨᱟ ᱡᱩᱣᱟᱹᱱ ᱮᱱᱟᱹᱧ, ᱤᱧᱟᱹᱜ ᱢᱚᱱᱮ ᱨᱮ ᱢᱤᱫᱴᱤᱡ ᱩᱭᱦᱟᱹᱨ ᱦᱮᱡ ᱮᱱᱟ ᱡᱮ ᱤᱧ ᱱᱟᱦᱟᱜ ᱵᱷᱚᱵᱤᱥᱥᱚᱛ ᱨᱤᱧ ᱵᱟᱯᱞᱟᱜᱼᱟ, ᱡᱮᱦᱮᱛᱩ ᱤᱧ ᱢᱤᱫᱴᱤᱡ ᱚᱲᱟᱜ ᱨᱤᱱᱤᱡ ᱢᱟᱨᱟᱝ ᱠᱚᱲᱟ ᱠᱟᱹᱱᱟᱹᱧ, ᱵᱟᱯᱞᱟ ᱯᱟᱲᱟᱣᱤᱧᱟ, ᱢᱤᱫᱴᱤᱡ ᱡᱩᱨᱤ ᱡᱩᱨᱤ ᱵᱟᱪᱷᱟᱣ ᱯᱟᱲᱟᱣᱤᱧᱟ, ᱮᱱᱠᱷᱟᱱ ᱫᱚ ᱚᱠᱟ ᱞᱮᱠᱟᱱᱤᱡ ᱥᱮᱫ ᱤᱧ ᱵᱟᱯᱞᱟᱜᱼᱟ? ᱤᱧᱟᱹᱜ ᱢᱚᱱᱮ ᱨᱮ ᱚᱱᱠᱟ ᱩᱭᱦᱟᱹᱨ ᱦᱮᱡ ᱮᱱᱟ᱾ ᱩᱱ ᱡᱚᱦᱚᱜ ᱨᱮᱜᱮᱢ ᱩᱭᱦᱟᱹᱨ ᱵᱟᱲᱟᱭᱮᱫᱼᱟ? ᱦᱮᱸ᱾ ᱟᱫᱚᱧ ᱩᱭᱦᱟᱹᱨ ᱠᱮᱜᱼᱟ, ᱤᱧ ᱫᱚ ᱱᱚᱝᱠᱟᱱ ᱠᱩᱲᱤ ᱥᱟᱶ ᱤᱧ ᱵᱟᱯᱞᱟᱜᱼᱟ, ᱡᱟᱦᱟᱸᱭ ᱤᱧ ᱵᱟᱵᱟᱣᱟᱜ ᱧᱩᱛᱩᱢ ᱞᱚᱠᱷᱢᱚᱬ, ᱟᱡ ᱵᱟᱵᱟᱣᱟᱜ ᱧᱩᱛᱩᱢ ᱦᱚᱸ ᱞᱚᱠᱷᱢᱚᱬ ᱜᱮ ᱦᱩᱭ ᱠᱚᱜ ᱢᱟ᱾ ᱮᱱᱠᱷᱟᱱ ᱟᱹᱰᱤᱜᱟᱱ ᱢᱤᱫᱴᱤᱡ ᱚᱠᱛᱚ ᱨᱮᱱᱟᱜ ᱵᱟᱱ ᱜᱟᱰᱟ ᱫᱟᱜ ᱨᱮ, ᱢᱟᱱᱮ, ᱨᱚᱦᱚᱲ ᱜᱚᱭᱴᱷᱟ ᱞᱮᱠᱟ ᱪᱟᱯᱮ ᱯᱟᱨᱚᱢ ᱤᱫᱤᱜ ᱠᱟᱱ ᱵᱮᱲᱟ ᱨᱮ᱾ ᱫᱟᱜ ᱧᱩᱨᱮᱜᱼᱟ ᱱᱟᱥᱮ ᱱᱟᱥᱮ᱾ ᱫᱟᱜ ᱧᱩᱨᱮᱜᱼᱟ? ᱦᱳᱭ, ᱦᱳᱭ᱾ ᱤᱧ ᱛᱟᱞᱟᱝ ᱤᱧ ᱦᱟᱹᱨᱮᱜᱼᱟ᱾ ᱦᱮᱸ, ᱦᱟᱹᱨ ᱢᱮ, ᱦᱟᱹᱨ ᱢᱮ, ᱦᱟᱹᱨ ᱢᱮ᱾ ᱫᱟᱠᱟ ᱞᱟᱝ ᱞᱚᱦᱚᱫ ᱦᱚᱪᱚ ᱠᱮᱫᱟ ᱛᱚ᱾ ᱛᱚ, ᱚᱱᱟ ᱚᱠᱛᱚ ᱨᱮ ᱟᱹᱰᱤᱜᱟᱱ, ᱟᱹᱰᱤ ᱞᱮᱠᱟᱱ ᱦᱚᱲ ᱠᱚ ᱥᱟᱶ ᱧᱮᱯᱮᱞ ᱦᱩᱭᱱᱟ, ᱧᱟᱯᱟᱢ ᱦᱩᱭᱱᱟ, ᱨᱚᱯᱚᱲ ᱦᱩᱭᱱᱟ᱾ ᱵᱷᱟᱹᱵᱤ ᱠᱮᱜᱼᱟᱹᱧ, ᱡᱟᱦᱟᱸᱧ ᱩᱭᱦᱟᱹᱨ ᱟᱠᱟᱫᱼᱟ ᱡᱮ ᱤᱧ ᱵᱟᱵᱟ ᱡᱟᱦᱟᱸ ᱞᱮᱠᱟ ᱧᱩᱛᱩᱢᱟᱭᱟ, ᱩᱱᱤ ᱟᱡ ᱵᱟᱵᱟ ᱦᱚᱸ ᱚᱱᱠᱟ ᱜᱮ ᱧᱩᱛᱩᱢᱟᱭ ᱢᱟ᱾ ᱚᱱᱟ ᱫᱚ ᱩᱭᱦᱟᱹᱨ ᱫᱚ ᱯᱟᱞᱮ ᱤᱧᱟᱹᱜ ᱠᱷᱟᱨᱟᱯ ᱜᱮᱭᱟ᱾ ᱞᱚᱜᱚᱱ ᱞᱚᱜᱚᱱ ᱦᱟᱹᱨ ᱢᱮ, ᱞᱚᱜᱚᱱ ᱦᱟᱹᱨ ᱢᱮ᱾ ᱦᱮᱸ, ᱦᱮᱸ, ᱦᱮᱸ᱾ ᱦᱟᱯᱮ, ᱦᱟᱯᱮ, ᱦᱟᱹᱨ ᱞᱮᱜᱮ ᱞᱤᱧ᱾ ᱫᱟᱜ ᱮ ᱧᱩᱨ ᱩᱛᱟᱹᱨ ᱠᱮᱜᱼᱟ, ᱫᱟᱜ ᱮ ᱧᱩᱨ ᱩᱛᱟᱹᱨ ᱠᱮᱜᱼᱟ᱾ ᱱᱚᱜᱼᱚᱭ ᱛᱟᱵᱚᱱ ᱢᱮᱱ ᱢᱮᱱ ᱛᱮᱜᱮ ᱫᱟᱜ ᱮ ᱧᱩᱨ ᱩᱛᱟᱹᱨ ᱠᱮᱜᱼᱟ ᱦᱟᱱᱮ᱾ ᱱᱚᱝᱠᱟ ᱴᱟᱴᱠᱟ ᱫᱟᱜ ᱦᱤᱡᱩᱜ ᱠᱟᱱᱟ, ᱧᱮᱞ ᱦᱚᱸ ᱵᱟᱭ ᱧᱮᱞᱚᱜ ᱠᱟᱱᱟ ᱚᱠᱟ ᱥᱮᱫ ᱪᱤᱠᱟᱹᱜ ᱠᱟᱱᱟ᱾ ᱥᱚᱠᱛᱚᱭ ᱧᱩᱨ ᱠᱟᱫᱟᱭ᱾ ᱱᱚᱜᱼᱚ ᱱᱚᱝᱠᱟ ᱟᱨᱦᱚᱸ ᱡᱟᱹᱯᱩᱫ ᱱᱟᱦᱟᱜ ᱯᱟᱞᱮᱱ ᱮᱦᱚᱵᱮᱜᱼᱟᱭ, ᱛᱚ ᱮᱱᱟᱝ ᱫᱚ ᱥᱚᱠᱛᱚᱭ ᱥᱤᱛᱩᱝ ᱠᱮᱜᱼᱟᱭ, ᱱᱚᱝᱠᱟ ᱵᱩᱡᱷᱟᱹᱣ ᱜᱚᱫ ᱞᱮᱱᱟ ᱯᱷᱟᱫᱟᱭᱟᱭ ᱯᱟᱞᱮᱱ ᱛᱮᱦᱮᱧ ᱫᱚ᱾ ᱟᱨᱦᱚᱸ ᱱᱚᱜᱼᱚᱭ ᱡᱮ ᱦᱚᱞᱟ ᱢᱟᱦᱫᱮᱨ ᱠᱷᱚᱱᱟᱜ ᱵᱟᱭ ᱯᱷᱟᱫᱟ ᱟᱠᱟᱫ ᱞᱮᱠᱟ ᱵᱩᱡᱷᱟᱹᱜ ᱠᱟᱱᱟ᱾ ᱛᱚ ᱱᱚᱜᱼᱚ ᱱᱚᱝᱠᱟ ᱡᱟᱹᱯᱩᱫᱮᱜᱼᱟᱭ ᱟᱨ ᱵᱟᱢ ᱴᱷᱤᱠᱟᱹ ᱫᱟᱲᱮᱭᱟᱜᱼᱟ, ᱠᱷᱟᱹᱞᱤ ᱱᱚᱜᱼᱚ ᱱᱚᱝᱠᱟ ᱴᱟᱴᱠᱟ ᱜᱮ ᱦᱮᱡ ᱜᱚᱫᱚᱜ ᱠᱟᱱᱟ, ᱮᱱᱮ ᱛᱮᱜᱮ ᱥᱤᱛᱩᱝ ᱠᱟᱜ ᱠᱟᱱᱟᱭ ᱟᱨᱦᱚᱸ ᱮᱱᱮ ᱛᱮᱜᱮ ᱧᱩᱨ ᱜᱚᱫᱮᱜᱼᱟᱭ᱾ ᱛᱚ ᱪᱷᱟᱛᱟ ᱠᱷᱚᱱᱟᱜ ᱫᱚ ᱱᱟᱦᱟᱜ ᱵᱚᱱ ᱟᱬᱜᱚ ᱦᱮᱡ ᱮᱱᱟ ᱟᱨ ᱥᱟᱨ ᱪᱮᱫ ᱮ ᱞᱟᱹᱭᱮᱫ ᱛᱟᱦᱮᱱ, ᱚᱱᱛᱮ ᱟᱡ ᱜᱮ ᱠᱩᱞᱤ ᱯᱩᱨᱟᱹᱣ ᱮᱭᱟ ᱵᱚᱱ ᱪᱮᱫ ᱮ ᱞᱟᱹᱭᱮᱫ ᱛᱟᱦᱮᱱ᱾ ᱥᱟᱨ, ᱪᱮᱫ ᱮᱢ ᱞᱟᱹᱭᱮᱫ ᱫᱚ ᱛᱟᱦᱮᱱ, ᱞᱟᱹᱭ ᱯᱩᱨᱟᱹᱣ ᱢᱮ᱾ ᱪᱮᱫ ᱤᱧ ᱞᱟᱹᱭᱮᱫ ᱛᱟᱦᱮᱱ? ᱚᱦᱚ, ᱪᱮᱫᱟᱜ ᱩᱱᱤ ᱱᱟᱹᱭ ᱟᱹᱜᱩ ᱠᱮᱫᱮᱭᱟ? ᱟᱨ ᱚᱠᱟᱨᱮᱧ ᱢᱩᱪᱟᱹᱫ ᱞᱮᱫᱟ ᱵᱟᱹᱧ ᱩᱭᱦᱟᱹᱨᱮᱫᱟ᱾ ᱚᱠᱟ ᱵᱟᱵᱟᱣᱟᱜ ᱧᱩᱛᱩᱢ ᱪᱮᱫ? ᱟᱪᱪᱷᱟ, ᱵᱟᱝ, ᱤᱧᱟᱹᱜ ᱩᱭᱦᱟᱹᱨ ᱜᱮᱛᱤᱧ ᱪᱮᱫ ᱞᱮᱠᱟ ᱪᱚᱝ ᱚᱱᱠᱟ, ᱩᱱᱟᱹᱜ ᱵᱟᱹᱧ ᱟᱸᱡᱚᱢ ᱞᱮᱫ ᱢᱮᱭᱟ, ᱤᱧ ᱦᱳᱭ, ᱪᱟᱞᱤᱧ ᱚᱱᱟ ᱩᱭᱦᱟᱹᱨᱮᱫ ᱴᱟᱭᱤᱢ ᱨᱮ ᱡᱮᱛᱮ ᱵᱮᱲᱮ ᱤᱧ ᱡᱩᱣᱟᱹᱱ ᱮᱱᱟᱹᱧ, ᱦᱟᱨᱟ ᱡᱩᱣᱟᱹᱱ ᱮᱱᱟᱹᱧ, ᱚᱱᱟ ᱴᱟᱭᱤᱢ ᱨᱮ ᱤᱧᱟᱹᱜ ᱢᱚᱱᱮ ᱨᱮ ᱱᱚᱝᱠᱟ ᱩᱭᱦᱟᱹᱨ ᱦᱮᱡ ᱮᱱᱟ ᱡᱮ ᱤᱧ ᱡᱟᱦᱟᱸᱭ ᱥᱟᱶ ᱤᱧ ᱵᱟᱯᱞᱟᱜᱼᱟ, ᱤᱧ ᱵᱟᱵᱟ ᱡᱟᱦᱟᱸ ᱞᱮᱠᱟ ᱞᱚᱠᱷᱢᱚᱬ ᱧᱩᱛᱩᱢᱟᱭᱟ, ᱟᱡ ᱵᱟᱵᱟ ᱦᱚᱸ ᱞᱚᱠᱷᱢᱚᱬ ᱜᱮ ᱧᱩᱛᱩᱢ ᱛᱟᱦᱮᱸ ᱠᱚᱜ ᱢᱟ᱾ ᱮᱱᱠᱷᱟᱱ ᱚᱱᱟ ᱢᱟ ᱦᱩᱰᱤᱧ ᱨᱮ ᱩᱭᱦᱟᱹᱨ᱾ ᱮᱱᱠᱷᱟᱱ ᱚᱱᱠᱟ ᱛᱮᱜᱮ ᱚᱠᱛᱚ ᱠᱚ ᱞᱟᱦᱟ ᱤᱫᱤᱭᱮᱱᱟ, ᱤᱧᱟᱹᱜ ᱩᱢᱮᱨ ᱦᱚᱸ ᱞᱟᱦᱟ ᱤᱫᱤᱭᱮᱱᱟ᱾ ᱚᱱᱟ ᱚᱠᱛᱚ ᱵᱟᱝ ᱟᱨ ᱞᱟᱦᱟ ᱜᱚᱫ ᱞᱮᱱ ᱛᱟᱦᱮᱱᱚᱜ᱾ ᱦᱮᱸ? ᱵᱟᱢ ᱞᱟᱦᱟ ᱜᱚᱫ ᱞᱮᱱ ᱛᱟᱦᱮᱸᱫ᱾ ᱦᱳᱭ, ᱤᱧᱟᱹᱜ ᱵᱟᱹᱭ ᱵᱟᱹᱭ ᱛᱮ ᱤᱧᱟᱹᱜ ᱵᱚᱭᱚᱥ ᱠᱚᱦᱚᱸ ᱵᱟᱲᱦᱟᱣ ᱤᱫᱤᱭᱮᱱᱟ᱾ ᱵᱚᱭᱚᱥ ᱵᱟᱲᱦᱟᱣ ᱥᱟᱶᱛᱮ ᱦᱚᱨ ᱨᱮ ᱦᱤᱡᱩᱜ ᱥᱮᱱᱚᱜ, ᱡᱟᱛᱨᱟ ᱯᱟᱛᱟ ᱨᱮ ᱦᱤᱡᱩᱜ ᱥᱮᱱᱚᱜ, ᱟᱹᱰᱤ ᱞᱮᱠᱟᱱ ᱦᱚᱲ ᱥᱟᱶ ᱧᱟᱯᱟᱢ ᱜᱮᱭᱟ, ᱨᱚᱯᱚᱲ ᱜᱮᱭᱟ᱾ ᱛᱟᱭᱚᱢ ᱚᱱᱟ ᱢᱟᱲᱟᱝ ᱟᱜ ᱡᱟᱦᱟᱸ ᱩᱭᱦᱟᱹᱨ ᱵᱚᱫᱚᱞᱮᱱ ᱛᱤᱧᱟ᱾ ᱤᱧ ᱵᱷᱟᱹᱵᱤ ᱠᱮᱜᱼᱟ, ᱤᱧᱟᱹᱜ ᱩᱭᱦᱟᱹᱨ ᱡᱟᱦᱟᱸ ᱤᱧ ᱵᱟᱵᱟ ᱡᱟᱦᱟᱸ ᱧᱩᱛᱩᱢᱟᱭᱟ, ᱩᱱᱤ ᱠᱩᱲᱤ ᱟᱡ ᱵᱟᱵᱟ ᱦᱚᱸ ᱚᱱᱠᱟ ᱜᱮ ᱧᱩᱛᱩᱢᱟᱭ ᱢᱟ, ᱚᱱᱠᱟᱱ ᱠᱩᱲᱤ ᱥᱮᱫ ᱤᱧ ᱵᱟᱯᱞᱟᱜᱼᱟ᱾ ᱚᱱᱟ ᱫᱚ ᱯᱟᱞᱮᱱ ᱤᱧᱟᱹᱜ ᱵᱷᱩᱞ ᱩᱭᱦᱟᱹᱨ ᱛᱟᱦᱮᱸ ᱠᱟᱱᱟ, ᱱᱚᱣᱟ ᱫᱚ ᱛᱤᱥ ᱦᱚᱸ ᱵᱟᱭ ᱥᱟᱹᱨᱤᱜᱼᱟ, ᱱᱚᱝᱠᱟᱧ ᱢᱚᱱᱮ ᱜᱚᱫ ᱠᱮᱭᱟ᱾ ᱛᱟᱭᱚᱢ ᱪᱟᱸᱫᱚ ᱵᱚᱸᱜᱟ ᱪᱮᱫ ᱞᱤᱠᱷᱚᱱ ᱛᱟᱦᱮᱸ ᱠᱟᱱᱟ, ᱚᱱᱟ ᱵᱟᱵᱚᱱ ᱢᱮᱱ ᱫᱟᱲᱮᱭᱟᱜᱼᱟ᱾ ᱟᱨ ᱢᱤᱫᱴᱤᱡ ᱠᱟᱛᱷᱟᱧ ᱞᱟᱹᱭ ᱟᱯᱮ ᱠᱟᱱ ᱛᱟᱵᱚᱱᱟ᱾ ᱥᱮᱫᱟᱭ ᱦᱚᱸ ᱵᱟᱵᱟ ᱛᱟᱦᱮᱸᱫ ᱮ ᱰᱨᱟᱢᱟ ᱵᱳᱭ ᱠᱚᱭ ᱚᱞ ᱵᱟᱲᱟᱭ ᱛᱟᱦᱮᱸᱫ, ᱩᱱᱤ ᱦᱚᱸ ᱢᱤᱫ ᱚᱱᱚᱞᱤᱭᱟᱹ ᱠᱟᱱ ᱜᱮ ᱛᱟᱦᱮᱸᱱᱮ᱾ ᱩᱱᱤ ᱚᱞ ᱞᱮᱫ ᱛᱟᱦᱮᱱᱮ 1988 90 ᱤᱱᱟᱹ ᱵᱷᱤᱛᱨᱤ ᱨᱮ᱾ ᱦᱤᱨᱳ ᱢᱮᱭᱟ ᱪᱮᱫᱟᱜ ᱱᱚᱝᱠᱟ, ᱰᱨᱟᱢᱟᱭ ᱚᱞ ᱞᱮᱫ ᱛᱟᱦᱮᱸᱫ᱾ ᱟᱡ ᱜᱮ ᱱᱟᱦᱟᱜ ᱦᱤᱨᱳ, ᱚᱱᱟ ᱵᱩᱦᱤ ᱨᱮ ᱟᱡ ᱜᱮ ᱦᱤᱨᱳ, ᱵᱟᱵᱟ ᱱᱟᱦᱟᱜ᱾ ᱢᱟᱱᱮ ᱤᱧ ᱵᱟᱠᱷᱨᱟ ᱱᱟᱦᱟᱜ ᱵᱟᱵᱟ᱾ ᱦᱳᱭ᱾ ᱦᱤᱨᱳ ᱢᱮᱭᱟ ᱪᱮᱫᱟᱜ ᱱᱚᱝᱠᱟ, ᱚᱱᱟ ᱵᱩᱦᱤ ᱚᱞ ᱠᱮᱜᱼᱟ᱾ ᱚᱱᱟᱨᱮ ᱟᱡ ᱜᱮ ᱦᱤᱨᱳ᱾ ᱟᱨ ᱟᱡ ᱜᱮ ᱱᱟᱦᱟᱜ ᱚᱱᱟ ᱰᱨᱟᱢᱟ ᱨᱮ ᱵᱟᱨᱭᱟᱭ ᱵᱟᱯᱞᱟᱜᱼᱟ᱾ ᱦᱤᱨᱳ ᱱᱟᱦᱟᱜ᱾ ᱟᱭᱳ ᱢᱤᱫᱴᱤᱡ ᱟᱨ ᱪᱷᱩᱴᱠᱤ ᱟᱭᱳ ᱢᱤᱫᱴᱤᱡ᱾ ᱦᱤᱨᱳ ᱢᱮᱭᱟ ᱪᱮᱫᱟᱜ ᱱᱚᱝᱠᱟ᱾ ᱛᱚ ᱚᱱᱟ ᱫᱚ ᱢᱤᱫᱴᱤᱡ, ᱚᱱᱟ ᱠᱟᱹᱦᱱᱤ ᱫᱚ ᱵᱟᱹᱧ ᱞᱟᱹᱭᱮᱜᱼᱟ, ᱵᱷᱤᱰᱤᱭᱳ ᱡᱤᱞᱤᱧᱚᱜᱼᱟ᱾ ᱛᱚ ᱩᱱᱤ ᱚᱞ ᱞᱮᱫ ᱛᱟᱦᱮᱸᱫ ᱩᱱᱟᱹᱜ ᱥᱮᱫᱟᱭ ᱨᱮ, 1988 90 ᱤᱱᱟᱹ ᱵᱷᱤᱛᱨᱤ ᱨᱮ ᱚᱞ ᱞᱮᱫ ᱛᱟᱦᱮᱸᱫ᱾ ᱟᱞᱮ ᱫᱚ ᱵᱟᱞᱮ, ᱟᱞᱮ ᱡᱚᱱᱢᱚᱜ ᱢᱟᱲᱟᱝ ᱠᱷᱚᱱ ᱜᱮ ᱚᱱᱟ ᱫᱚᱭ ᱚᱞ ᱞᱮᱫ ᱛᱟᱦᱮᱸᱫ, ᱞᱟᱹᱭᱟᱠᱚ᱾ ᱛᱚ ᱤᱧ ᱱᱤᱛᱚᱝ ᱡᱟᱦᱟᱸᱧ ᱵᱟᱯᱞᱟ ᱟᱠᱟᱱᱟ, ᱢᱟᱰᱟᱢ ᱟᱡ ᱵᱟᱵᱟ ᱱᱟᱦᱟᱜ, ᱩᱱᱤ ᱦᱚᱸ ᱧᱩᱛᱩᱢᱟᱭᱟ ᱞᱚᱠᱷᱢᱚᱬ ᱜᱮ᱾ ᱟᱨ ᱵᱟᱵᱟ ᱡᱮᱛᱮ ᱵᱮᱲᱟ ᱰᱨᱟᱢᱟᱭᱮᱫ ᱛᱟᱦᱮᱱᱟ, ᱰᱨᱟᱢᱟ ᱨᱮ ᱵᱟᱨᱭᱟ ᱵᱟᱯᱞᱟ ᱞᱮᱱᱟ᱾ ᱟᱨ ᱱᱩᱭ ᱢᱟᱰᱟᱢ ᱟᱡ ᱵᱟᱵᱟ ᱱᱟᱦᱟᱜ, ᱢᱟᱱᱮ ᱵᱟᱵᱟ ᱜᱮ, ᱩᱱᱤ ᱦᱚᱸ ᱵᱟᱨᱭᱟ ᱜᱮ ᱵᱟᱯᱞᱟ ᱟᱠᱟᱱᱟᱭ᱾ ᱢᱟᱱᱮ ᱮᱱᱠᱷᱟᱱ ᱵᱟᱵᱟ ᱡᱟᱦᱟᱸᱭ ᱚᱞ ᱞᱮᱫ ᱛᱟᱦᱮᱱᱟ, ᱯᱩᱨᱟᱹ ᱚᱱᱠᱟ ᱜᱮ ᱦᱩᱭᱮᱱᱟ ᱤᱧᱟᱹᱜ ᱞᱟᱭᱤᱯᱷ ᱨᱮ᱾ ᱟᱨ ᱤᱧ ᱦᱚᱸ ᱡᱟᱦᱟᱸᱧ ᱚᱞ ᱛᱟᱦᱮᱸᱫ ᱰᱨᱟᱢᱟ, ᱛᱚ ᱤᱧᱟᱹᱜ ᱞᱟᱭᱤᱯᱷ ᱨᱮ ᱚᱱᱠᱟ ᱜᱮ ᱦᱩᱭᱩᱜ ᱠᱟᱱ ᱛᱟᱦᱮᱸᱫ, ᱚᱱᱠᱟᱧ ᱵᱩᱡᱷᱟᱹᱣᱟ᱾ ᱛᱚ ᱚᱱᱟ ᱪᱤᱠᱟᱹ ᱤᱧ ᱦᱚᱸ ᱰᱨᱟᱢᱟ ᱚᱞ ᱫᱚᱧ ᱵᱟᱹᱜᱤ ᱠᱮᱜᱼᱟ᱾ ᱟᱨ ᱵᱟᱵᱟ ᱠᱚ ᱡᱟᱦᱟᱸᱭ ᱚᱞ ᱞᱮᱫ ᱛᱟᱦᱮᱸᱫ ᱰᱨᱟᱢᱟ ᱵᱳᱭ ᱠᱚ, ᱚᱱᱟ ᱢᱟ ᱟᱨ ᱢᱤᱫᱴᱤᱡ ᱵᱷᱤᱰᱤᱭᱳ ᱨᱤᱧ ᱞᱟᱹᱭ ᱞᱮᱫ ᱛᱟᱦᱮᱸᱫ, ᱟᱭᱳ ᱚᱱᱟ ᱫᱚ ᱟᱹᱞᱩᱭ ᱵᱚᱫᱚᱞ ᱠᱮᱜᱼᱟ᱾ ᱪᱤᱠᱟᱹᱛᱮ ᱵᱩᱥᱩᱵ ᱚᱲᱟᱜ ᱛᱟᱦᱮᱸ ᱠᱟᱱᱟ ᱛᱚ, ᱮᱱᱠᱷᱟᱱ ᱱᱤᱸᱫᱤᱨ ᱠᱮᱜᱼᱟ ᱠᱚ᱾ ᱮᱱᱠᱷᱟᱱ ᱪᱮᱫᱟᱜ ᱠᱚ ᱱᱤᱸᱫᱤᱨᱟ? ᱮᱱᱠᱷᱟᱱ ᱩᱱᱤ ᱫᱚ ᱟᱹᱞᱩᱭ ᱵᱚᱫᱚᱞ ᱠᱮᱜᱼᱟ, ᱚᱱᱟ ᱵᱳᱭ ᱫᱚᱠᱚ ᱵᱟᱹᱱᱩᱜᱼᱟ᱾ ᱛᱚ ᱚᱱᱟ ᱨᱮᱱᱟᱝ ᱰᱨᱟᱢᱟ ᱨᱮᱱᱟᱝ ᱠᱟᱹᱦᱱᱤ ᱫᱚ ᱚᱱᱮ ᱚᱱᱠᱟ ᱛᱟᱦᱮᱸ ᱠᱟᱱᱟ, ᱟᱨᱦᱚᱸ ᱢᱮᱱᱟᱜ ᱜᱮᱭᱟ, ᱟᱫᱚ ᱵᱟᱹᱧ ᱞᱟᱹᱭᱮᱜᱼᱟ᱾ ᱛᱚ ᱦᱟᱱᱛᱮ ᱡᱤᱞᱤᱧ ᱜᱮᱭᱟ, ᱟᱹᱰᱤ ᱟᱹᱰᱤ ᱯᱮᱛᱷᱮᱴᱤᱠ ᱵᱳᱭ ᱠᱟᱱᱟ᱾ ᱟᱹᱰᱤ ᱥᱮᱫᱟᱭ ᱫᱷᱟᱨᱟ ᱦᱚᱲ ᱫᱚ ᱚᱱᱟ ᱫᱚ ᱟᱞᱮ ᱵᱟᱵᱚᱱᱜᱷᱟᱴᱤ ᱮᱨᱤᱭᱟ ᱨᱮᱫᱚ ᱠᱚ ᱟᱹᱰᱤ ᱪᱚᱦᱚᱲᱮ ᱥᱨᱤᱥᱴᱤ ᱞᱮᱫ ᱛᱟᱦᱮᱸᱫ᱾ ᱟᱹᱰᱤ ᱧᱩᱛᱩᱢᱟᱱ ᱠᱷᱮᱞᱳᱰ ᱯᱚᱛᱚᱵ ᱛᱟᱦᱮᱸ ᱠᱟᱱᱟ᱾ ᱛᱚ ᱱᱚᱜᱼᱚᱭ ᱱᱚᱝᱠᱟ ᱛᱟᱵᱚᱱ ᱵᱟᱵᱟ ᱡᱟᱦᱟᱸᱭ ᱚᱞ ᱞᱮᱜᱼᱟ, ᱤᱧᱟᱹᱜ ᱞᱟᱭᱤᱯᱷ ᱨᱮ ᱚᱱᱟᱜᱮ ᱦᱩᱭᱮᱱᱟ᱾ ᱟᱨ ᱢᱟᱰᱟᱢ ᱤᱧ ᱟᱹᱜᱩ ᱠᱮᱫᱮᱭᱟ᱾ ᱚᱠᱚᱭ ᱚᱠᱟ ᱞᱮᱠᱟᱭ ᱚᱞ ᱦᱚᱴᱚ ᱟᱠᱟᱫᱼᱟ, ᱦᱩᱭ ᱫᱟᱲᱮᱭᱟᱜᱼᱟ ᱩᱱᱤ ᱪᱟᱸᱫᱚ ᱵᱚᱸᱜᱟ ᱨᱩᱯ ᱛᱮ ᱚᱞ ᱦᱚᱴᱚ ᱞᱮᱜᱼᱟᱭ ᱯᱟᱞᱮᱱᱚᱜ᱾ ᱟᱨ ᱚᱱᱟ ᱜᱮ ᱦᱩᱭᱮᱱᱟ᱾ ᱛᱚ ᱱᱚᱜᱼᱚᱭ ᱱᱚᱝᱠᱟ ᱠᱟᱛᱷᱟ ᱛᱟᱵᱚᱱ ᱟᱹᱞᱤᱧᱟᱜ ᱵᱟᱯᱞᱟ ᱨᱮᱱᱟᱜ ᱠᱟᱛᱷᱟ ᱫᱚ᱾ ᱟᱨ ᱱᱩᱭ ᱫᱚ ᱮᱠᱪᱩᱭᱮᱞᱤ ᱤᱧᱟᱹᱜ ᱦᱚᱲᱢᱚ ᱧᱮᱞ ᱛᱮᱫᱚ ᱵᱟᱭ ᱠᱩᱥᱤᱭᱟᱜ ᱠᱟᱱᱟ, ᱪᱮ ᱤᱧᱟᱹᱜ ᱦᱚᱲᱢᱚ ᱧᱮᱞ ᱛᱮᱵᱚᱱ ᱠᱩᱥᱤ ᱠᱟᱱᱟ᱾ ᱚᱱᱟ ᱴᱟᱭᱤᱢ ᱨᱮᱫᱚ ᱟᱹᱰᱤ ᱢᱟᱱᱮ ᱨᱳᱜᱟ ᱜᱤᱧ ᱛᱟᱦᱮᱸ ᱠᱟᱱᱟ᱾ ᱚᱠᱟ ᱥᱮᱫ ᱫᱚ ᱨᱳᱜᱟ ᱵᱚᱱ ᱢᱮᱱᱟ, ᱚᱠᱟ ᱥᱮᱫ ᱫᱚ ᱢᱚᱨᱟ ᱵᱚᱱ ᱛᱟᱦᱮᱸ ᱠᱟᱱᱟ᱾ ᱦᱳᱭ, ᱦᱳᱭ᱾ ᱦᱳᱭ, ᱚᱱᱟ ᱱᱟᱦᱟᱜ ᱵᱟᱨ ᱯᱨᱚᱠᱟᱨᱤᱧ ᱢᱮᱱ ᱠᱮᱜᱼᱟ, ᱟᱹᱰᱤ ᱯᱟᱛᱞᱟᱧ ᱛᱟᱦᱮᱸ ᱠᱟᱱᱟ᱾ ᱩᱥᱩᱞ ᱢᱟ ᱩᱥᱩᱞ ᱟᱨ ᱱᱚᱛᱮ ᱢᱚᱨᱟ᱾ ᱟᱨᱦᱚᱸ ᱩᱥᱩᱞ ᱢᱟ ᱤᱱᱠᱟᱹ ᱜᱮ ᱢᱮᱱᱟᱜ ᱢᱟ, ᱛᱚ ᱢᱚᱨᱟ ᱛᱟᱦᱮᱸ ᱚᱱᱟ ᱪᱩᱠᱲᱩᱡ ᱯᱮᱱᱴ ᱤᱧ ᱦᱚᱨᱚᱜ ᱟᱠᱟᱫ, ᱛᱟᱹᱦᱩᱸ ᱤᱭᱟᱹᱧ ᱧᱮᱞᱚᱜ ᱠᱟᱱᱟ᱾ ᱛᱚ ᱟᱡ ᱫᱚ ᱚᱱᱟ ᱠᱩᱥᱤᱭᱟᱜ ᱫᱤᱧᱟ ᱚᱞ ᱯᱟᱲᱦᱟᱣ ᱱᱟᱦᱟᱜ, ᱰᱷᱮᱨᱤᱧ ᱚᱞ ᱯᱟᱲᱦᱟᱣ ᱟᱠᱟᱫ, ᱚᱱᱟᱜᱮ ᱯᱟᱞᱮᱱ ᱮ ᱠᱩᱥᱤᱭᱟᱜ ᱫᱤᱧᱟ, ᱤᱧ ᱵᱟᱹᱧ ᱵᱟᱲᱟᱭᱟ᱾ ᱟᱨ ᱡᱟᱦᱟᱸᱧ ᱥᱮᱨᱮᱧ ᱠᱮᱫ ᱛᱟᱵᱚᱱᱟ, ᱚᱱᱟ ᱫᱚ ᱠᱷᱟᱨᱟᱯ ᱟᱞᱚᱢ ᱵᱷᱟᱹᱵᱤᱭᱟ, ᱵᱟᱝᱠᱷᱟᱱ ᱚᱱᱟ ᱚᱠᱚᱭ ᱞᱟᱹᱜᱤᱫ ᱮ ᱥᱮᱨᱮᱧ ᱠᱮᱫᱼᱟ, ᱚᱱᱟ ᱫᱚ ᱚᱠᱚᱭ ᱞᱟᱹᱜᱤᱫ ᱦᱚᱸ ᱵᱟᱹᱧ ᱥᱮᱨᱮᱧ ᱟᱠᱟᱫ, ᱤᱧᱟᱹᱜ ᱢᱚᱱᱮ ᱨᱮ ᱦᱮᱡ ᱮᱱᱟ ᱚᱱᱟ ᱩᱭᱦᱟᱹᱨ᱾ ᱟᱹᱰᱤ ᱫᱤᱱ ᱯᱚᱨᱮᱧ ᱟᱸᱡᱚᱢ ᱠᱮᱫ ᱢᱮᱭᱟ ᱥᱮ, ᱟᱢᱟᱜ ᱚᱱᱛᱚᱨ ᱡᱤᱣᱤ ᱠᱷᱚᱱᱟᱜ ᱥᱮᱨᱮᱧ ᱫᱚ ᱛᱟᱵᱚᱱ ᱵᱟᱹᱧ ᱵᱟᱲᱟᱭᱟ, ᱥᱮᱨᱮᱧ ᱫᱚᱧ ᱵᱟᱲᱟᱭ ᱜᱮᱭᱟ, ᱟᱫᱚ ᱚᱱᱮ ᱱᱟᱦᱟᱜ ᱨᱟᱦᱟ ᱛᱤᱧ ᱵᱟᱭ ᱪᱮᱦᱨᱟ ᱛᱚ, ᱮᱱᱠᱷᱟᱱ ᱵᱟᱹᱧ ᱥᱮᱨᱮᱧ ᱵᱟᱲᱟᱭᱟ᱾ ᱟᱫᱚ ᱱᱚᱝᱠᱟᱧ ᱥᱮᱨᱮᱧᱟ, ᱚᱱᱮ ᱚᱱᱠᱟ ᱵᱟᱲᱟᱭᱟᱹᱧ᱾ ᱛᱚ ᱱᱚᱜᱼᱚᱭ ᱱᱚᱝᱠᱟ ᱛᱟᱵᱚᱱ ᱛᱮᱦᱮᱧᱟᱜ ᱵᱞᱚᱜ ᱪᱮ ᱱᱟᱦᱟᱜ ᱪᱮᱫ ᱠᱟᱱᱟ ᱛᱟᱵᱚᱱ, ᱟᱯᱮ ᱱᱟᱦᱟᱜ ᱪᱮᱫ ᱞᱮᱠᱟ ᱯᱮ ᱵᱩᱡᱷᱟᱹᱣᱮᱫᱼᱟ? ᱡᱟᱦᱟᱸ ᱞᱮᱠᱟ ᱜᱮᱯᱮ ᱵᱩᱡᱷᱟᱹᱣᱟ, ᱥᱟᱯᱳᱨᱴ ᱮᱢ ᱧᱚᱜᱚᱜ ᱯᱮ᱾ ᱟᱨ ᱟᱨᱦᱚᱸ ᱱᱚᱝᱠᱟ ᱜᱮ ᱱᱟᱦᱟᱜ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱮᱞᱤᱧ ᱛᱷᱩᱠᱩᱢ ᱫᱚᱦᱚ ᱠᱟᱜ ᱠᱟᱱ ᱛᱟᱵᱚᱱᱟ᱾ ᱟᱨ ᱟᱹᱰᱤ ᱡᱳᱨᱮ ᱫᱟᱜ ᱠᱮᱜᱼᱟ, ᱱᱟᱥᱮ ᱱᱟᱥᱮ ᱪᱟᱣᱞᱮ ᱟᱨᱦᱚᱸ ᱵᱷᱤᱡᱟᱹᱣ ᱧᱚᱜ ᱮᱱ ᱜᱮᱭᱟ᱾ ᱵᱷᱤᱡᱟᱹᱣ ᱜᱚᱫ ᱮᱱ ᱜᱮᱭᱟ᱾ ᱴᱟᱴᱠᱟᱭ ᱧᱩᱨ ᱠᱮᱜᱼᱟ ᱥᱮ? ᱵᱟᱹᱞᱤᱧ ᱴᱷᱤᱠᱟᱹ ᱫᱟᱲᱮᱭᱟᱫᱟ᱾ ᱥᱚᱠᱛᱚᱭ ᱥᱤᱛᱩᱝ ᱟᱠᱟᱜᱼᱟ, ᱴᱟᱴᱠᱟᱭ ᱧᱩᱨ ᱠᱮᱜᱼᱟ᱾ ᱨᱤᱢᱤᱞ ᱦᱚᱸ ᱨᱤᱢᱤᱞ ᱫᱚ ᱧᱮᱞ ᱵᱟᱲᱟ ᱠᱟᱱ ᱜᱮ ᱛᱟᱦᱮᱱᱟ ᱴᱟᱴᱠᱟ᱾ ᱜᱩᱢᱟᱹ ᱞᱮᱱᱟ ᱛᱟᱦᱮᱸᱫ, ᱚᱱᱠᱟ ᱵᱟᱢ ᱛᱟᱥᱮ ᱧᱚᱜ ᱞᱮᱠᱷᱟᱱ ᱵᱟᱭ ᱜᱟᱱᱚᱜᱼᱟ᱾ ᱱᱚᱣᱟ ᱢᱟ ᱟᱵᱚ ᱱᱤᱡᱮᱨ ᱚᱲᱟᱜ ᱨᱮᱱᱟᱜ ᱠᱟᱱᱟ, ᱱᱤᱡᱮᱨ ᱪᱟᱥᱟᱜ ᱠᱟᱱᱟ᱾ ᱟᱨ ᱪᱟᱥ ᱛᱩᱫ ᱪᱟᱣᱞᱮ ᱜᱤᱰᱤ ᱵᱟᱭ ᱥᱟᱱᱟ ᱠᱟᱱᱟ᱾ ᱪᱮᱫᱟᱜ ᱥᱮ ᱱᱚᱣᱟ ᱫᱚ ᱡᱟᱱᱟᱢ ᱟᱭᱳ ᱛᱚᱣᱟ ᱥᱚᱢᱟᱱ ᱱᱚᱣᱟ ᱫᱟᱠᱟ ᱨᱮᱱᱟᱜ ᱫᱟᱜ ᱢᱟᱹᱰᱤ ᱵᱩᱡᱷᱟᱹᱜᱼᱟ᱾ ᱪᱟᱥᱟᱜ ᱦᱚᱸ ᱠᱤ ᱟᱨ ᱠᱤᱨᱤᱧᱟᱜ ᱦᱚᱸ᱾ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱱᱚᱰᱮ ᱜᱮ ᱱᱟᱦᱟᱜ ᱞᱤᱧ ᱛᱷᱩᱠᱩᱢ ᱫᱚᱦᱚ ᱠᱟᱜ ᱠᱟᱱᱟ᱾ ᱟᱨ ᱧᱟᱯᱟᱢ ᱟᱵᱚᱱ ᱟᱨ ᱢᱤᱫᱴᱤᱡ᱾ ᱧᱟᱯᱟᱢ ᱟᱵᱚᱱ ᱟᱨ ᱢᱤᱫᱴᱤᱡ ᱱᱟᱣᱟ ᱵᱷᱤᱰᱤᱭᱳ ᱨᱮ᱾ ᱟᱨ ᱱᱚᱜᱼᱚᱭ ᱱᱚᱝᱠᱟ ᱛᱟᱵᱚᱱ ᱱᱟᱦᱟᱜ᱾ ᱴᱷᱤᱠ ᱜᱮᱭᱟ, ᱥᱟᱱᱟᱢ ᱠᱚ ᱡᱚᱦᱟᱨ᱾ ᱡᱚᱦᱟᱨ ᱜᱮ᱾